ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱷᱟᱞᱤ ᱥᱟᱦᱤᱛᱛᱚ ᱚᱱᱚᱞᱤᱭᱟᱹ ᱠᱚᱣᱟᱜ ᱵᱟᱦᱟ ᱢᱟᱞᱟ ᱛᱮ ᱚᱞ ᱟᱠᱟᱱ ᱠᱟᱛᱷᱟ ᱠᱚ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱜᱚ ᱵᱟᱵᱟ ᱪᱮᱫ ᱯᱟᱹᱨᱥᱤ ᱛᱮᱠᱤᱱ ᱨᱚᱲᱟ, ᱚᱱᱟ ᱫᱚ ᱪᱮᱫ ᱯᱟᱹᱨᱥᱤ ᱵᱚᱱ ᱢᱮᱛᱟᱜ ᱠᱟᱱᱟ? ᱚᱯᱥᱮᱱ ᱮ, ᱫᱤᱥᱚᱢ ᱯᱟᱹᱨᱥᱤ, ᱵᱤ, ᱜᱚ ᱯᱟᱹᱨᱥᱤ, ᱥᱤ, ᱡᱟᱹᱛ ᱯᱟᱹᱨᱥᱤ, ᱰᱤ, ᱚᱠᱟ ᱜᱮ ᱵᱟᱝ᱾ ᱛᱮᱞᱟ ᱚᱯᱥᱮᱱ ᱵᱤ, ᱜᱚ ᱯᱟᱹᱨᱥᱤ᱾ 2 ᱱᱚᱢᱵᱚᱨ ᱠᱩᱠᱞᱤ, ᱢᱚᱱᱮ ᱨᱮᱭᱟᱜ ᱠᱟᱛᱷᱟ ᱨᱚᱲ ᱩᱰᱩᱝ ᱞᱟᱹᱜᱤᱫ ᱫᱚ ᱪᱮᱫ ᱢᱟᱫᱷᱭᱚᱢ ᱠᱟᱱᱟ? ᱚᱯᱥᱮᱱ ᱮ, ᱨᱟᱡᱽ ᱯᱟᱹᱨᱥᱤ ᱛᱮ ᱨᱚᱲ, ᱵᱤ, ᱮᱴᱟᱜ ᱯᱟᱹᱨᱥᱤ ᱛᱮ ᱨᱚᱲ, ᱥᱤ, ᱜᱚ ᱯᱟᱹᱨᱥᱤ ᱛᱮ ᱨᱚᱲ, ᱰᱤ, ᱚᱠᱟ ᱜᱮ ᱵᱟᱝ᱾ ᱛᱮᱞᱟ ᱚᱯᱥᱮᱱ ᱥᱤ, ᱜᱚ ᱯᱟᱹᱨᱥᱤ ᱛᱮ ᱨᱚᱲ᱾ 3 ᱱᱚᱢᱵᱚᱨ ᱠᱩᱠᱞᱤ, ᱚᱱᱚᱞ ᱠᱟᱹᱦᱱᱤ ᱥᱮ ᱥᱮᱨᱮᱧ ᱫᱚ ᱪᱮᱫ ᱛᱮᱵᱚ ᱥᱚᱫᱚᱨ ᱫᱟᱲᱮᱭᱟᱜᱼᱟ? ᱚᱯᱥᱮᱱ ᱮ, ᱥᱟᱦᱤᱛᱛᱚ ᱛᱮ, ᱵᱤ, ᱴᱤᱵᱷᱤ ᱛᱮ, ᱥᱤ, ᱯᱨᱚᱪᱟᱨ ᱛᱮ, ᱰᱤ, ᱚᱠᱟ ᱜᱮ ᱵᱟᱝ᱾ ᱛᱮᱞᱟ ᱚᱯᱥᱮᱱ ᱮ, ᱥᱟᱦᱤᱛᱛᱚ ᱛᱮ᱾ 4 ᱱᱚᱢᱵᱚᱨ ᱠᱩᱠᱞᱤ, ᱥᱟᱦᱤᱛᱛᱚ ᱫᱚ ᱪᱮᱫ ᱨᱮᱭᱟᱜ ᱟᱹᱨᱥᱤ ᱠᱟᱱᱟ? ᱚᱯᱥᱮᱱ ᱮ, ᱥᱚᱢᱟᱡᱽ ᱨᱮᱭᱟᱜ, ᱵᱤ, ᱨᱟᱡᱽᱟᱹᱨᱤ ᱨᱮᱭᱟᱜ, ᱥᱤ, ᱡᱟᱹᱛᱤ ᱫᱩᱞᱟᱹᱲ ᱨᱮᱭᱟᱜ, ᱰᱤ, ᱚᱠᱟ ᱜᱮ ᱵᱟᱝ᱾ ᱛᱮᱞᱟ ᱚᱯᱥᱮᱱ ᱮ, ᱥᱚᱢᱟᱡᱽ ᱨᱮᱭᱟᱜ᱾ 5 ᱱᱚᱢᱵᱚᱨ ᱠᱩᱠᱞᱤ, ᱥᱚᱢᱟᱡᱽ ᱨᱮᱭᱟᱜ ᱟᱥᱚᱞ ᱢᱩᱴᱷᱟᱹᱱ ᱫᱚ ᱪᱮᱫ ᱨᱮ ᱧᱮᱞ ᱧᱟᱢᱚᱜᱼᱟ? ᱚᱯᱥᱮᱱ ᱮ, ᱥᱟᱹᱫᱷᱤᱱ ᱫᱤᱥᱚᱢ ᱨᱮ, ᱵᱤ, ᱠᱤᱥᱟᱹᱬ ᱥᱚᱢᱟᱡᱽ ᱨᱮ, ᱥᱤ, ᱥᱟᱦᱤᱛᱛᱚ ᱨᱮ, ᱰᱤ, ᱚᱠᱟ ᱜᱮ ᱵᱟᱝ᱾ ᱛᱮᱞᱟ, ᱚᱯᱥᱮᱱ ᱥᱤ, ᱥᱟᱹᱦᱤᱛᱭᱚ ᱨᱮ᱾ 6 ᱱᱚᱢᱵᱚᱨ ᱠᱩᱠᱞᱤ, ᱢᱚᱱᱮ ᱨᱮᱭᱟᱜ ᱪᱷᱟᱯ ᱫᱚ ᱪᱮᱫ ᱛᱮᱵᱚ ᱧᱮᱞ ᱧᱟᱢ ᱮᱫᱟ? ᱚᱯᱥᱮᱱ ᱮ, ᱮᱱᱮᱡ ᱥᱮᱨᱮᱧ ᱛᱮ, ᱵᱤ, ᱫᱷᱚᱨᱚᱢ ᱠᱚᱨᱚᱢ ᱛᱮ, ᱥᱤ, ᱥᱟᱹᱦᱤᱛᱭᱚ ᱛᱮ, ᱰᱤ, ᱚᱠᱟ ᱜᱮ ᱵᱟᱝ᱾ ᱛᱮᱞᱟ, ᱚᱯᱥᱮᱱ ᱥᱤ, ᱥᱟᱹᱦᱤᱛᱭᱚ ᱛᱮ᱾ 7 ᱱᱚᱢᱵᱚᱨ ᱠᱩᱠᱞᱤ, ᱥᱚᱢᱟᱡᱽ ᱨᱮᱱ ᱦᱚᱲ ᱱᱟᱣᱟ ᱪᱮᱛᱱᱟ, ᱱᱟᱣᱟ ᱦᱚᱨ ᱫᱚ ᱚᱠᱚᱭ ᱩᱫᱩᱜ ᱟᱵᱚᱱ ᱠᱟᱱᱟ? ᱚᱯᱥᱮᱱ ᱮ, ᱥᱚᱢᱟᱡᱽ, ᱵᱤ, ᱥᱟᱹᱫᱷᱤᱱ, ᱥᱤ, ᱥᱟᱹᱦᱤᱛᱭᱚ, ᱰᱤ, ᱚᱠᱟ ᱜᱮ ᱵᱟᱝ᱾ ᱛᱮᱞᱟ, ᱚᱯᱥᱮᱱ ᱥᱤ, ᱥᱟᱹᱦᱤᱛᱭᱚ᱾ 8 ᱱᱚᱢᱵᱚᱨ ᱠᱩᱠᱞᱤ, ᱵᱷᱮᱜᱟᱨ ᱫᱷᱚᱨᱚᱢ ᱨᱮ ᱦᱟᱹᱴᱤᱧ ᱨᱮᱦᱚᱸ ᱪᱮᱫ ᱵᱟᱦᱟ ᱢᱟᱞᱟ ᱛᱮᱵᱚᱱ ᱛᱚᱞ ᱢᱤᱫ ᱟᱠᱟᱱᱟ? ᱚᱯᱥᱮᱱ ᱮ, ᱡᱟᱹᱛ, ᱵᱤ, ᱫᱷᱚᱨᱚᱢ, ᱥᱤ, ᱥᱟᱹᱦᱤᱛᱭᱚ, ᱰᱤ, ᱠᱟᱹᱦᱱᱤ᱾ ᱛᱮᱞᱟ, ᱚᱯᱥᱮᱱ ᱥᱤ, ᱥᱟᱹᱦᱤᱛᱭᱚ᱾ 9 ᱱᱚᱢᱵᱚᱨ ᱠᱩᱠᱞᱤ, ᱫᱟᱨᱟᱭ ᱠᱟᱱ ᱯᱤᱲᱦᱤ ᱞᱟᱹᱜᱤᱫ ᱵᱷᱟᱣ ᱨᱮᱭᱟᱜ ᱤᱛᱟᱹ ᱨᱟᱹᱱᱩ ᱫᱚ ᱪᱮᱫ ᱨᱮ ᱵᱟᱸᱫᱤ ᱫᱚᱦᱚ ᱟᱠᱟᱱᱟ? ᱚᱯᱥᱮᱱ ᱮ, ᱫᱷᱚᱨᱚᱢ ᱨᱮ, ᱵᱤ, ᱮᱱᱮᱡ ᱥᱮᱨᱮᱧ ᱨᱮ, ᱥᱤ, ᱥᱟᱹᱦᱤᱛᱭᱚ ᱨᱮ, ᱰᱤ, ᱚᱠᱟ ᱜᱮ ᱵᱟᱝ᱾ ᱛᱮᱞᱟ, ᱚᱯᱥᱮᱱ ᱥᱤ, ᱥᱟᱹᱦᱤᱛᱭᱚ ᱨᱮ᱾ 10 ᱱᱚᱢᱵᱚᱨ ᱠᱩᱠᱞᱤ, ᱱᱤᱛᱚᱜ ᱚᱠᱛᱚ ᱨᱮ ᱦᱚᱲ ᱦᱚᱯᱚᱱ ᱢᱚᱱᱮ ᱫᱚ ᱚᱠᱟ ᱥᱮᱫ ᱚᱨ ᱟᱠᱟᱱ ᱛᱟᱵᱚᱱᱟ? ᱚᱯᱥᱮᱱ ᱮ, ᱜᱚ ᱯᱟᱹᱨᱥᱤ ᱥᱟᱹᱦᱤᱛᱭᱚ ᱥᱮᱫ, ᱵᱤ, ᱮᱱᱮᱡ ᱥᱮᱨᱮᱧ ᱥᱮᱫ, ᱥᱤ, ᱮᱴᱟᱜ ᱯᱟᱹᱨᱥᱤ ᱥᱮᱫ, ᱰᱤ, ᱚᱠᱟ ᱜᱮ ᱵᱟᱝ᱾ ᱛᱮᱞᱟ ᱚᱯᱥᱮᱱ ᱮ, ᱜᱚ ᱯᱟᱹᱨᱥᱤ ᱥᱟᱹᱦᱤᱛᱭᱚ ᱥᱮᱫ᱾ 11 ᱱᱚᱢᱵᱚᱨ ᱠᱩᱠᱞᱤ, ᱥᱟᱹᱦᱤᱛᱭᱚ ᱫᱚ ᱪᱮᱫ ᱠᱟᱱᱟ? ᱚᱯᱥᱮᱱ ᱮ, ᱡᱤᱭᱚᱱ ᱨᱮᱭᱟᱜ ᱠᱟᱛᱷᱟ ᱠᱟᱱᱟ᱾ ᱵᱤ, ᱫᱷᱚᱨᱚᱢ ᱨᱮᱭᱟᱜ ᱜᱟᱲ ᱠᱟᱱᱟ᱾ ᱥᱤ, ᱫᱤᱥᱚᱢ ᱪᱟᱞᱟᱣ ᱟᱹᱨᱤ ᱠᱟᱱᱟ᱾ ᱰᱤ, ᱚᱠᱟ ᱜᱮ ᱵᱟᱝ᱾ ᱛᱮᱞᱟ ᱚᱯᱥᱮᱱ ᱮ, ᱡᱤᱭᱚᱱ ᱨᱮᱭᱟᱜ ᱠᱟᱛᱷᱟ ᱠᱟᱱᱟ᱾ 12 ᱱᱚᱢᱵᱚᱨ ᱠᱩᱠᱞᱤ, ᱥᱟᱹᱦᱤᱛᱭᱚ ᱨᱮᱭᱟᱜ ᱟᱛᱢᱟ ᱫᱚ ᱪᱮᱫ ᱠᱟᱱᱟ? ᱚᱯᱥᱮᱱ ᱮ, ᱚᱱᱚᱞ᱾ ᱵᱤ, ᱮᱱᱮᱡ ᱥᱮᱨᱮᱧ᱾ ᱥᱤ, ᱡᱤᱭᱚᱱ ᱠᱩᱠᱞᱤ᱾ ᱰᱤ, ᱚᱠᱟ ᱜᱮ ᱵᱟᱝ᱾ ᱛᱮᱞᱟ ᱚᱯᱥᱮᱱ ᱥᱤ, ᱡᱤᱭᱚᱱ ᱠᱩᱠᱞᱤ᱾ 13 ᱱᱚᱢᱵᱚᱨ ᱠᱩᱠᱞᱤ, ᱥᱟᱹᱦᱤᱛᱭᱚ ᱪᱤᱱᱛᱟᱹ ᱨᱮᱱ ᱚᱱᱚᱞᱤᱭᱟᱹ ᱫᱚᱭ ᱚᱠᱚᱭ ᱠᱟᱱᱟ? ᱚᱯᱥᱮᱱ ᱮ, ᱱᱟᱨᱟᱭᱚᱱ ᱥᱚᱨᱮᱱ ᱛᱚᱲᱮ ᱥᱩᱛᱟᱹᱢ᱾ ᱵᱤ, ᱰᱚᱢᱚᱱ ᱥᱟᱦᱩ ᱥᱟᱢᱤᱨ᱾ ᱥᱤ, ᱦᱚᱯᱚᱱᱞᱟᱞ ᱴᱩᱰᱩ᱾ ᱰᱤ, ᱨᱤᱛᱞᱟᱞ ᱥᱚᱨᱮᱱ᱾ ᱛᱮᱞᱟ ᱚᱯᱥᱮᱱ ᱮ, ᱱᱟᱨᱟᱭᱚᱱ ᱥᱚᱨᱮᱱ ᱛᱚᱲᱮ ᱥᱩᱛᱟᱹᱢ᱾ 14 ᱱᱚᱢᱵᱚᱨ ᱠᱩᱠᱞᱤ, ᱥᱟᱹᱦᱤᱛᱭᱚ ᱫᱚ ᱡᱤᱭᱚᱱ ᱨᱮᱭᱟᱜ ᱟᱹᱨᱥᱤ ᱠᱟᱱᱟ, ᱱᱚᱣᱟ ᱠᱟᱹᱞᱤ ᱫᱚ ᱚᱠᱚᱭ ᱚᱞ ᱟᱠᱟᱫᱟ? ᱚᱯᱥᱮᱱ ᱮ, ᱰᱚᱢᱚᱱ ᱥᱟᱦᱩ᱾ ᱵᱤ, ᱴᱷᱟᱠᱩᱨ ᱯᱨᱚᱥᱟᱫᱽ ᱢᱩᱨᱢᱩ᱾ ᱥᱤ, ᱱᱟᱨᱟᱭᱚᱱ ᱥᱚᱨᱮᱱ᱾ ᱰᱤ, ᱥᱟᱫᱷᱩ ᱨᱟᱢᱪᱟᱸᱫᱽ ᱢᱩᱨᱢᱩ᱾ ᱛᱮᱞᱟ ᱚᱯᱥᱮᱱ ᱥᱤ, ᱱᱟᱨᱟᱭᱚᱱ ᱥᱚᱨᱮᱱ᱾ 15 ᱱᱚᱢᱵᱚᱨ ᱠᱩᱠᱞᱤ, ᱠᱟᱛᱷᱟ ᱫᱚ ᱥᱟᱹᱦᱤᱛᱭᱚ ᱨᱮᱭᱟᱜ ᱪᱮᱫ ᱠᱟᱱᱟ? ᱚᱯᱥᱮᱱ ᱮ, ᱨᱩᱯ ᱠᱟᱱᱟ᱾ ᱵᱤ, ᱡᱤᱣᱤ ᱠᱟᱱᱟ᱾ ᱥᱤ, ᱦᱚᱲᱢᱚ ᱠᱟᱱᱟ᱾ ᱰᱤ, ᱚᱠᱟ ᱜᱮ ᱵᱟᱝ᱾ ᱛᱮᱞᱟ, ᱚᱯᱥᱮᱱ ᱥᱤ, ᱦᱚᱲᱢᱚ ᱠᱟᱱᱟ᱾ 16 ᱱᱚᱢᱵᱚᱨ ᱠᱩᱠᱞᱤ, ᱥᱟᱹᱦᱤᱛᱭᱚ ᱠᱟᱨᱵᱟᱨ ᱫᱚ ᱪᱮᱫ ᱱᱤᱭᱟᱹ? ᱚᱯᱥᱮᱱ ᱮ, ᱚᱱᱚᱞ ᱱᱤᱭᱟᱹ, ᱵᱤ, ᱡᱤᱭᱚᱱ ᱱᱤᱭᱟᱹ, ᱥᱤ, ᱫᱷᱚᱨᱚᱢ ᱱᱤᱭᱟᱹ, ᱰᱤ, ᱚᱠᱟ ᱜᱮ ᱵᱟᱝ᱾ ᱛᱮᱞᱟ, ᱚᱯᱥᱮᱱ ᱵᱤ, ᱡᱤᱭᱚᱱ ᱱᱤᱭᱟᱹ᱾ 17 ᱱᱚᱢᱵᱚᱨ ᱠᱩᱠᱞᱤ, ᱵᱷᱟᱥᱟ ᱥᱮᱞᱤ ᱫᱚ ᱥᱟᱹᱦᱤᱛᱭᱚ ᱨᱮᱭᱟᱜ ᱪᱮᱫ ᱠᱟᱱᱟ? ᱚᱯᱥᱮᱱ ᱮ, ᱦᱚᱲᱢᱚ ᱦᱟᱹᱴᱤᱧ ᱠᱟᱱᱟ, ᱵᱤ, ᱡᱤᱣᱤ ᱠᱟᱱᱟ, ᱥᱤ, ᱟᱵᱷᱨᱟᱱ ᱠᱟᱱᱟ, ᱰᱤ, ᱚᱠᱟ ᱜᱮ ᱵᱟᱝ᱾ ᱛᱮᱞᱟ, ᱚᱯᱥᱮᱱ ᱥᱤ, ᱟᱵᱷᱨᱟᱱ ᱠᱟᱱᱟ᱾ 18 ᱱᱚᱢᱵᱚᱨ ᱠᱩᱠᱞᱤ, ᱮᱱᱮᱡ ᱥᱮᱨᱮᱧ ᱟᱨ ᱟᱹᱨᱤᱪᱟᱹᱞᱤ ᱨᱮᱱ ᱚᱞᱚᱜᱤᱡ ᱫᱚᱭ ᱚᱠᱚᱭ ᱠᱟᱱᱟ? ᱚᱯᱥᱮᱱ ᱮ, ᱱᱟᱨᱟᱭᱚᱱ ᱥᱚᱨᱮᱱ, ᱵᱤ, ᱰᱚᱢᱚᱱ ᱥᱟᱦᱩ, ᱥᱤ, ᱵᱟᱞᱠᱤᱥᱳᱨ ᱵᱟᱥᱠᱮ, ᱰᱤ, ᱨᱤᱛᱞᱟᱞ ᱥᱚᱨᱮᱱ᱾ ᱛᱮᱞᱟ, ᱚᱯᱥᱮᱱ ᱵᱤ, ᱰᱚᱢᱚᱱ ᱥᱟᱦᱩ᱾ 19 ᱱᱚᱢᱵᱚᱨ ᱠᱩᱠᱞᱤ, ᱪᱮᱫ ᱨᱮᱭᱟᱜ ᱢᱟᱨᱥᱟᱞ ᱛᱮ ᱱᱚᱣᱟ ᱫᱷᱟᱹᱨᱛᱤ ᱫᱚ ᱯᱮᱨᱮᱡ ᱟᱠᱟᱱᱟ? ᱚᱯᱥᱮᱱ ᱮ, ᱫᱷᱚᱨᱚᱢ ᱠᱚᱨᱚᱢ, ᱵᱤ, ᱮᱱᱮᱡ ᱥᱮᱨᱮᱧ, ᱥᱤ, ᱥᱩᱠ ᱫᱩᱠ, ᱰᱤ, ᱚᱠᱟ ᱜᱮ ᱵᱟᱝ᱾ ᱛᱮᱞᱟ, ᱚᱯᱥᱮᱱ ᱥᱤ, ᱥᱩᱠ ᱫᱩᱠ᱾ 20 ᱱᱚᱢᱵᱚᱨ ᱠᱩᱠᱞᱤ, ᱱᱚᱣᱟ ᱫᱷᱟᱹᱨᱛᱤ ᱫᱷᱩᱲᱤ ᱫᱚ ᱪᱮᱫ ᱛᱮ ᱠᱩᱦᱲᱟᱹ ᱮᱥᱮᱫ ᱟᱠᱟᱱᱟ? ᱚᱯᱥᱮᱱ ᱮ, ᱫᱷᱚᱨᱚᱢ ᱠᱚᱨᱚᱢ, ᱵᱤ, ᱥᱩᱠ ᱟᱨ ᱫᱩᱠ, ᱰᱤ, ᱚᱥᱤ ᱡᱟᱹᱛᱤ ᱯᱟᱹᱛᱤ ᱨᱮᱭᱟᱜ ᱵᱷᱮᱜᱟᱨ, ᱰᱤ, ᱚᱠᱟ ᱜᱮ ᱵᱟᱝ᱾ ᱛᱮᱞᱟ ᱚᱯᱥᱮᱱ ᱮ, ᱫᱷᱚᱨᱚᱢ ᱠᱚᱨᱚᱢ᱾ 21 ᱱᱚᱢᱵᱚᱨ ᱠᱩᱠᱞᱤ, ᱥᱩᱠ ᱨᱮᱭᱟᱜ ᱟᱥᱚᱞ ᱡᱚᱲᱟᱣ ᱫᱚ ᱪᱮᱫ ᱥᱟᱶ ᱢᱮᱱᱟᱜᱼᱟ? ᱚᱯᱥᱮᱱ ᱮ, ᱡᱚᱢ ᱧᱩ, ᱵᱤ, ᱦᱚᱨᱚᱜ ᱵᱟᱸᱫᱮ, ᱥᱤ, ᱢᱚᱱᱮ, ᱰᱤ, ᱴᱟᱠᱟ ᱠᱟᱹᱣᱰᱤ᱾ ᱛᱮᱞᱟ ᱚᱯᱥᱮᱱ ᱥᱤ, ᱢᱚᱱᱮ᱾ 22 ᱱᱚᱢᱵᱚᱨ ᱠᱩᱠᱞᱤ, ᱵᱟᱹᱵᱩ ᱮᱸᱜᱟᱛ ᱨᱮᱱ ᱚᱞᱚᱜᱤᱡ ᱫᱚᱭ ᱚᱠᱚᱭ ᱠᱟᱱᱟ? ᱚᱯᱥᱮᱱ ᱮ, ᱴᱷᱟᱠᱩᱨ ᱯᱨᱚᱥᱟᱫᱽ ᱢᱩᱨᱢᱩ, ᱵᱤ, ᱦᱚᱯᱚᱱᱞᱟᱞ ᱴᱩᱰᱩ, ᱥᱤ, ᱥᱤᱠᱟᱹᱨ ᱠᱤᱥᱠᱩ, ᱰᱤ, ᱚᱠᱟ ᱜᱮ ᱵᱟᱝ᱾ ᱛᱮᱞᱟ ᱚᱯᱥᱮᱱ ᱥᱤ, ᱥᱤᱠᱟᱹᱨ ᱠᱤᱥᱠᱩ᱾ 23 ᱱᱚᱢᱵᱚᱨ ᱠᱩᱠᱞᱤ, ᱡᱮᱱᱟᱨᱟᱞ ᱠᱟᱨᱤᱭᱟᱯᱯᱟ ᱫᱚ ᱚᱠᱚᱭ ᱛᱟᱦᱮᱸ ᱠᱟᱱᱟ? ᱚᱯᱥᱮᱱ ᱮ, ᱥᱮᱱᱟᱯᱟᱹᱛᱤ, ᱵᱤ, ᱨᱟᱡᱟ, ᱥᱤ, ᱠᱤᱥᱟᱹᱬ ᱦᱚᱲ, ᱰᱤ, ᱚᱠᱟ ᱜᱮ ᱵᱟᱝ᱾ ᱛᱮᱞᱟ ᱚᱯᱥᱮᱱ ᱮ, ᱥᱮᱱᱟᱯᱟᱹᱛᱤ᱾ 24 ᱱᱚᱢᱵᱚᱨ ᱠᱩᱠᱞᱤ, ᱚᱠᱛᱚ ᱫᱚ ᱪᱮᱫ ᱞᱮᱠᱟᱱ ᱦᱚᱲ ᱵᱟᱝ ᱠᱚ ᱧᱟᱢᱟ? ᱚᱯᱥᱮᱱ ᱮ, ᱠᱟᱹᱢᱤ ᱥᱮᱸᱫᱽᱨᱟ ᱦᱚᱲ, ᱵᱤ, ᱠᱩᱲᱭᱟᱹ ᱦᱚᱲ, ᱥᱤ, ᱚᱠᱛᱚ ᱥᱮᱸᱫᱽᱨᱟ ᱵᱟᱰᱟᱭ ᱦᱚᱲ, ᱰᱤ, ᱚᱠᱟ ᱜᱮ ᱵᱟᱝ᱾ ᱛᱮᱞᱟ ᱚᱯᱥᱮᱱ ᱵᱤ, ᱠᱩᱲᱭᱟᱹ ᱦᱚᱲ᱾ 25 ᱱᱚᱢᱵᱚᱨ ᱠᱩᱠᱞᱤ, ᱥᱤᱠᱟᱹᱨᱤᱭᱟᱹ ᱫᱚ ᱚᱠᱚᱭ ᱚᱱᱚᱞᱤᱭᱟᱹ ᱠᱟᱱᱟᱭ? ᱚᱯᱥᱮᱱ ᱮ, ᱥᱤᱠᱟᱹᱨ ᱠᱤᱥᱠᱩ, ᱵᱤ, ᱵᱟᱞ ᱠᱤᱥᱳᱨ ᱵᱟᱥᱠᱮ, ᱥᱤ, ᱦᱚᱯᱚᱱᱞᱟᱞ ᱴᱩᱰᱩ, ᱰᱤ, ᱯᱨᱤᱛᱷᱤᱵᱤ ᱦᱟᱸᱥᱫᱟ᱾ ᱛᱮᱞᱟ ᱚᱯᱥᱮᱱ ᱮ, ᱥᱤᱠᱟᱹᱨ ᱠᱤᱥᱠᱩ᱾